ᱱᱚᱣᱟ ᱵᱷᱤᱰᱤᱭᱳ ᱧᱮᱞ ᱠᱟᱛᱮ ᱦᱩᱫᱤᱥ ᱯᱮ ᱟᱨ ᱜᱟᱱᱰᱚᱨᱚᱜ ᱯᱮ᱾ ᱪᱮᱫᱟᱜ ᱮᱱᱛᱮ ᱱᱚᱣᱟ ᱵᱷᱤᱰᱤᱭᱳ ᱨᱮ ᱢᱤᱫᱴᱮᱱ ᱜᱮ ᱥᱟᱹᱨᱤ ᱠᱟᱛᱷᱟ ᱢᱮᱱᱟᱜᱼᱟ, ᱟᱨ ᱚᱱᱟ ᱥᱟᱹᱨᱤ ᱠᱟᱛᱷᱟ ᱵᱟᱰᱟᱭ ᱞᱟᱹᱜᱤᱫ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱥᱟᱹᱨᱤ ᱠᱟᱱᱟ ᱥᱮ ᱠᱷᱟᱹᱞᱤ ᱠᱟᱱᱟ? ᱟᱹᱜᱤᱞ ᱦᱟᱯᱲᱟᱢ ᱠᱚ ᱞᱟᱹᱭᱟ, ᱯᱩᱸᱰ ᱫᱷᱤᱨᱤ ᱠᱚᱴᱮᱡ ᱡᱩᱞ ᱠᱟᱛᱮ ᱟᱫᱣᱟ ᱪᱟᱣᱞᱮ ᱨᱮᱭᱟᱜ ᱫᱟᱠᱟ ᱥᱟᱶᱛᱮ ᱨᱟᱯᱟᱜ ᱡᱤᱞ ᱠᱚ ᱡᱚᱢ ᱞᱮᱫᱼᱟ᱾ ᱢᱮᱱᱫᱚ ᱥᱮᱸᱜᱮᱞ ᱨᱮᱭᱟᱜ ᱦᱟᱨᱚᱱ ᱥᱮ ᱚᱵᱷᱟᱵᱽ᱾ ᱛᱮᱦᱮᱧᱟᱜ ᱵᱷᱤᱰᱤᱭᱳ ᱨᱮᱭᱟᱜ ᱴᱚᱯᱤᱠ ᱫᱚ ᱦᱩᱭᱩᱜ ᱠᱟᱱᱟ ᱵᱤᱡᱽᱞᱤ ᱵᱤᱞ᱾ ᱵᱷᱤᱰᱤᱭᱳ ᱮᱦᱚᱵ ᱞᱟᱦᱟᱨᱮ ᱤᱧ ᱚᱠᱟ ᱠᱟᱛᱷᱟᱧ ᱞᱟᱹᱭ ᱞᱟᱹᱜᱤᱫ, ᱱᱚᱣᱟ ᱫᱚ ᱤᱧᱟᱹᱜ ᱚᱯᱤᱱᱤᱭᱚᱱ᱾ ᱤᱧ ᱥᱚᱸᱜᱮ ᱛᱮ ᱡᱟᱦᱟᱸ ᱞᱮᱠᱟ ᱦᱩᱭ ᱟᱠᱟᱱᱟ, ᱢᱤᱫ ᱫᱤᱱ ᱟᱯᱮ ᱥᱚᱸᱜᱮ ᱛᱮ ᱚᱱᱠᱟ ᱦᱩᱭ ᱫᱟᱲᱮᱭᱟᱜᱼᱟ᱾ ᱨᱳᱰ ᱟᱲᱮ ᱨᱮ 1.5 ᱠᱟᱴᱷᱟ ᱡᱟᱭᱜᱟ ᱤᱧᱟᱹᱜ ᱢᱮᱱᱟᱜᱼᱟ᱾ ᱚᱱᱟ ᱡᱟᱭᱜᱟ ᱨᱮ ᱵᱟᱨᱭᱟ ᱯᱳᱞ ᱠᱷᱩᱱᱴᱤ ᱠᱚ ᱡᱷᱤᱡ ᱟᱠᱟᱫᱼᱟ ᱟᱨ ᱢᱤᱫᱴᱮᱡ ᱴᱨᱟᱱᱥᱯᱷᱚᱨᱢᱟᱨ ᱠᱚ ᱵᱟᱹᱭᱥᱟᱹᱣ ᱟᱠᱟᱫᱼᱟ᱾ 1.5 ᱠᱟᱴᱷᱟ ᱡᱟᱭᱜᱟ ᱤᱧᱟᱹᱜ ᱮᱥᱮᱫ ᱪᱟᱵᱟᱭᱮᱱᱟ᱾ ᱡᱟᱭᱜᱟ ᱫᱚ ᱤᱧᱟᱹᱜ, ᱯᱳᱞ ᱠᱷᱩᱱᱴᱤ ᱫᱚ ᱟᱭᱟᱜ, ᱞᱟᱭᱤᱱ ᱦᱚᱸ ᱟᱭᱟᱜ ᱜᱮ, ᱟᱨ ᱤᱧᱟᱹᱜ ᱠᱷᱮᱛ ᱪᱮᱛᱟᱱ ᱛᱮᱦᱚᱸᱭ ᱤᱫᱤ ᱟᱠᱟᱫᱼᱟ᱾ ᱚᱱᱟ ᱦᱚᱸ ᱟᱹᱰᱤ ᱨᱤᱠᱥ ᱨᱮᱭᱟᱜ ᱠᱟᱛᱷᱟ ᱠᱟᱱᱟ᱾ ᱡᱟᱦᱟᱸ ᱞᱮᱠᱟ ᱟᱭᱟᱜ ᱛᱟᱨ ᱧᱩᱨᱦᱟᱹ ᱞᱮᱱᱠᱷᱟᱡ ᱤᱧ ᱪᱟᱥᱚᱜ ᱥᱚᱢᱚᱭ ᱤᱧ ᱜᱚᱡ ᱦᱚᱸᱧ ᱜᱚᱡ ᱫᱟᱲᱮᱭᱟᱜᱼᱟ᱾ ᱢᱮᱱᱠᱷᱟᱱ ᱮᱱᱦᱚᱸ ᱩᱱᱤ ᱞᱟᱭᱤᱱ ᱵᱤᱞᱮ ᱠᱚᱭᱮᱧᱟ᱾ ᱢᱮᱱᱠᱷᱟᱱ ᱤᱧᱟᱹᱜ ᱡᱟᱭᱜᱟ ᱨᱮ ᱡᱟᱦᱟᱸᱭ ᱵᱟᱹᱭᱥᱟᱹᱣ ᱟᱠᱟᱫᱼᱟ ᱯᱳᱞ ᱠᱷᱩᱱᱴᱤ ᱴᱨᱟᱱᱥᱯᱷᱚᱨᱢᱟᱨ, ᱯᱚᱭᱥᱟ ᱫᱚ ᱵᱟᱹᱧ ᱠᱚᱭ ᱫᱟᱲᱮᱭᱟᱭ ᱠᱟᱱᱟ, ᱥᱮ ᱵᱟᱵᱚᱱ ᱠᱚᱭ ᱫᱟᱲᱮᱭᱟᱠᱚ ᱠᱟᱱᱟ᱾ ᱥᱮ ᱱᱚᱣᱟ ᱠᱟᱛᱷᱟ ᱥᱟᱹᱨᱤ ᱜᱮᱭᱟ ᱥᱮ ᱵᱟᱝ ᱥᱟᱹᱨᱤᱭᱟ, ᱱᱤᱭᱟᱹᱜᱤᱧ ᱢᱮᱱᱟ᱾ ᱥᱮ ᱡᱟᱦᱟᱸᱭᱟᱜ ᱡᱟᱭᱜᱟ ᱨᱮᱦᱚᱸ ᱚᱱᱠᱟ ᱜᱮ ᱯᱳᱞ ᱠᱷᱩᱱᱴᱤ ᱠᱚ ᱵᱤᱫ ᱵᱟᱲᱟ ᱟᱠᱟᱫ ᱜᱮᱭᱟ, ᱩᱱᱠᱩ ᱦᱚᱸ ᱞᱟᱭᱤᱱ ᱵᱤᱞ ᱮᱢᱚᱜ ᱦᱩᱭᱩᱜ ᱠᱟᱱ ᱛᱟᱠᱚ ᱜᱮᱭᱟ᱾ ᱟᱨ ᱡᱟᱦᱟᱸᱭᱟᱜ ᱠᱷᱮᱛ ᱪᱮᱛᱟᱱ ᱛᱮᱦᱚᱸ ᱞᱟᱭᱤᱱ ᱫᱚ ᱪᱟᱞᱟᱣ ᱟᱠᱟᱱ ᱜᱮᱭᱟ᱾ ᱵᱚᱨᱥᱟ ᱫᱤᱱ ᱵᱚᱱ ᱧᱮᱞ ᱜᱮᱭᱟ, ᱟᱹᱰᱤ ᱚᱱᱠᱟ ᱜᱮ ᱦᱚᱭ ᱟᱛᱮ ᱫᱟᱜᱟᱭ, ᱚᱠᱟ ᱫᱚ ᱡᱩᱫᱤ ᱡᱟᱦᱟᱸ ᱞᱮᱠᱟ ᱛᱟᱨ ᱧᱩᱨᱦᱟᱹ ᱞᱮᱱᱠᱷᱟᱡ ᱚᱸᱰᱮ ᱫᱚ ᱟᱹᱰᱤ ᱨᱤᱠᱥ ᱜᱮᱭᱟ ᱡᱮ ᱟᱢᱮᱢ ᱜᱚᱡ ᱫᱟᱲᱮᱭᱟᱜᱼᱟ᱾ ᱢᱮᱱ ᱠᱤᱭᱟᱹᱧ, ᱱᱚᱣᱟ ᱪᱮᱫ ᱞᱮᱠᱟ ᱦᱩᱭ ᱠᱚᱜᱼᱟ ᱡᱮ ᱟᱢᱟᱜ ᱡᱟᱭᱜᱟ ᱨᱮ ᱟᱭᱟᱜ ᱯᱳᱞ ᱠᱷᱩᱱᱴᱤ ᱵᱤᱫᱟ, ᱞᱟᱭᱤᱱ ᱟᱢᱮ ᱮᱢᱟᱢ ᱠᱟᱱᱟ, ᱴᱷᱤᱠ ᱜᱮᱭᱟ, ᱛᱚᱵᱮ ᱞᱟᱭᱤᱱ ᱨᱮᱭᱟᱜ ᱯᱚᱭᱥᱟ ᱢᱟᱭ ᱦᱟᱛᱟᱣᱮᱫ ᱠᱟᱱ ᱜᱮᱭᱟ, ᱢᱮᱱᱠᱷᱟᱱ ᱟᱢᱟᱜ ᱡᱟᱭᱜᱟ ᱡᱟᱦᱟᱸᱭ ᱮᱥᱮᱫ ᱟᱠᱟᱫ ᱛᱟᱢᱟ ᱚᱱᱟ ᱨᱮᱭᱟᱜ ᱯᱚᱭᱥᱟ ᱫᱚ ᱵᱟᱭ ᱮᱢᱟᱢ ᱠᱟᱱᱟ᱾ ᱪᱮᱫᱟᱜ ᱮᱱᱛᱮ ᱚᱱᱟ ᱡᱟᱭᱜᱟ ᱨᱮᱭᱟᱜ ᱠᱷᱟᱡᱽᱱᱟ ᱫᱚ ᱟᱢ ᱯᱩᱨᱟᱹᱯᱩᱨᱤ ᱮᱢᱚᱜ ᱦᱩᱭᱩᱜ ᱠᱟᱱ ᱛᱟᱢᱟ, ᱟᱨ ᱜᱚᱴᱟ ᱵᱚᱪᱷᱚᱨᱮᱢ ᱮᱢ ᱤᱫᱤᱭᱮᱫᱟ, ᱟᱨ ᱮᱢᱚᱜ ᱛᱮᱜᱮ ᱦᱩᱭᱩᱜ ᱛᱟᱢᱟ᱾ ᱵᱟᱢ ᱮᱢᱚᱜ ᱠᱷᱟᱱ ᱥᱚᱨᱠᱟᱨ ᱚᱱᱟ ᱟᱢᱟᱜ ᱡᱟᱭᱜᱟᱭ ᱠᱷᱟᱹᱨᱤᱡ ᱛᱟᱢᱟ᱾ ᱛᱚ ᱚᱱᱟ ᱤᱭᱟᱹᱛᱮ ᱟᱢ ᱡᱩᱫᱤ ᱚᱱᱟ ᱡᱟᱭᱜᱟ ᱵᱟᱠᱷᱨᱟ ᱛᱮ ᱠᱷᱟᱡᱽᱱᱟᱢ ᱮᱢᱚᱜ ᱠᱟᱱᱟ, ᱵᱤᱞ ᱦᱚᱸᱢ ᱮᱢᱚᱜ ᱠᱟᱱᱟ ᱞᱟᱭᱤᱱ ᱵᱟᱠᱷᱨᱟ ᱦᱚᱸ, ᱛᱚᱵᱮ ᱟᱢᱟᱜ ᱡᱟᱭᱜᱟ ᱡᱟᱦᱟᱸᱭ ᱮᱥᱮᱫ ᱟᱠᱟᱫᱼᱟ, ᱛᱚᱵᱮ ᱚᱱᱟ ᱨᱮᱭᱟᱜ ᱯᱚᱭᱥᱟ ᱟᱢ ᱵᱟᱢ ᱧᱟᱢᱮᱫ ᱠᱟᱱᱟ᱾ ᱛᱚᱵᱮ ᱱᱚᱣᱟ ᱜᱮ ᱵᱟᱰᱟᱭ ᱞᱟᱹᱠᱛᱤ ᱫᱚ ᱠᱟᱱᱟ ᱡᱮ ᱱᱚᱣᱟ ᱪᱮᱫ ᱞᱮᱠᱟ ᱫᱷᱟᱨᱟ ᱦᱩᱭ ᱠᱚᱜᱼᱟ᱾ ᱧᱮᱞ ᱢᱮ, ᱞᱟᱭᱤᱱ ᱵᱤᱞ ᱨᱮᱭᱟᱜ ᱯᱚᱭᱥᱟ ᱡᱩᱫᱤ ᱟᱢ ᱵᱟᱢ ᱡᱚᱢᱟᱭᱟ, ᱛᱚᱵᱮ ᱟᱢᱟᱜ ᱞᱟᱭᱤᱱᱮ ᱠᱟᱴᱟᱣ ᱠᱟᱛᱟᱢᱟ᱾ ᱟᱨ ᱟᱢ ᱟᱢᱟᱜ ᱡᱟᱭᱜᱟ ᱮᱥᱮᱫ ᱟᱠᱟᱱ ᱛᱟᱢᱟ, ᱚᱱᱟ ᱡᱟᱭᱜᱟ ᱨᱮᱭᱟᱜ ᱯᱚᱭᱥᱟ ᱠᱚᱭᱮ ᱢᱮ᱾ ᱡᱩᱫᱤ ᱚᱱᱟ ᱯᱚᱭᱥᱟ ᱟᱢ ᱵᱟᱭ ᱮᱢᱟᱢ ᱠᱷᱟᱱ, ᱟᱢ ᱩᱱᱤᱭᱟᱜ ᱴᱨᱟᱱᱥᱯᱷᱚᱨᱢᱟᱨ ᱥᱮ ᱯᱳᱞ ᱠᱷᱩᱱᱴᱤ ᱵᱟᱢ ᱚᱪᱚᱜ ᱫᱟᱲᱮᱭᱟᱛᱟᱭᱟ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱨᱮ ᱥᱟᱹᱨᱤᱭᱟᱜ ᱠᱟᱛᱷᱟ ᱡᱩᱫᱤ ᱨᱚᱲ ᱟᱠᱟᱱᱟ, ᱮᱸᱰᱮᱠᱷᱟᱱ ᱵᱟᱰᱟᱭ ᱦᱚᱪᱚᱭᱤᱧ ᱯᱮ ᱡᱮ ᱥᱟᱹᱨᱤ ᱠᱟᱛᱷᱟᱧ ᱞᱟᱹᱭ ᱟᱠᱟᱫᱼᱟ᱾ ᱟᱨ ᱱᱚᱣᱟ ᱡᱩᱫᱤ ᱥᱟᱹᱨᱤ ᱠᱟᱛᱷᱟ ᱵᱟᱝ ᱠᱟᱱᱟ, ᱛᱚᱵᱮ ᱚᱱᱟ ᱦᱚᱸ ᱵᱟᱰᱟᱭ ᱦᱚᱪᱚᱭᱤᱧ ᱯᱮ ᱡᱮ ᱤᱧ ᱢᱤᱫᱴᱮᱱ ᱵᱷᱩᱞᱤᱧ ᱢᱮᱱᱫᱟ᱾ ᱛᱚ ᱢᱟ, ᱟᱨᱦᱚᱸ ᱫᱟᱨᱟᱭ ᱵᱷᱤᱰᱤᱭᱳ ᱨᱮ ᱱᱚᱝᱠᱟ ᱜᱮ ᱟᱯᱮ ᱠᱚ ᱛᱟᱞᱟᱨᱮ ᱟᱹᱰᱤ ᱢᱚᱡᱽ ᱢᱚᱡᱽ ᱥᱟᱹᱨᱤ ᱥᱟᱹᱨᱤ ᱠᱟᱛᱷᱟᱧ ᱟᱹᱜᱩᱭᱟ᱾ ᱟᱭᱢᱟ ᱦᱚᱲ ᱵᱟᱠᱚ ᱦᱩᱫᱤᱥ ᱛᱤᱭᱳᱜ ᱫᱟᱲᱮᱭᱟᱜᱼᱟ, ᱚᱱᱠᱟᱱ ᱥᱟᱹᱨᱤ ᱠᱟᱛᱷᱟᱧ ᱟᱹᱜᱩᱭ ᱛᱟᱵᱚᱱᱟ᱾